ᱡᱚᱦᱟᱨ ᱜᱮ ᱥᱟᱱᱟᱢ ᱠᱚ, ᱟᱨ ᱢᱤᱫᱴᱟᱝ ᱨᱟᱱ ᱟᱹᱜᱩ ᱠᱟᱛᱮᱧ ᱥᱮᱴᱮᱨ ᱟᱠᱟᱱᱟ᱾ ᱚᱱᱟ ᱫᱚ ᱦᱩᱭᱩᱜ ᱠᱟᱱᱟ ᱟᱢᱟᱥᱟ ᱫᱟᱜ ᱥᱮᱱ ᱵᱟᱠᱷᱨᱟ ᱛᱮ᱾ ᱟᱢᱟᱥᱟ ᱫᱟᱜ ᱥᱮᱱ ᱦᱩᱭ ᱞᱮᱱᱠᱷᱟᱱ ᱟᱞᱚᱵᱤᱱ ᱚᱱᱦᱮᱲᱟᱭᱟ, ᱪᱮᱫᱟᱜ ᱵᱟᱝᱢᱟ ᱚᱱᱮ ᱡᱮ ᱡᱟᱦᱟᱸ ᱟᱢ ᱵᱮᱱᱟᱣ ᱠᱟᱛᱮ ᱚᱰᱚᱠ ᱜᱤᱰᱤᱜ ᱛᱟᱵᱚᱱᱟ, ᱚᱱᱟ ᱦᱚᱲᱢᱚ ᱨᱮᱱᱟᱜ ᱟᱹᱰᱤ ᱠᱟᱹᱢᱤ ᱨᱮᱱᱟᱜ ᱡᱤᱱᱤᱥ ᱠᱟᱱᱟ᱾ ᱚᱱᱟ ᱚᱰᱚᱠ ᱜᱤᱰᱤ ᱞᱮᱱᱠᱷᱟᱱ ᱦᱚᱲᱢᱚ ᱨᱮᱱᱟᱜ ᱟᱞᱟᱜᱽ ᱟᱞᱟᱜᱽ ᱯᱟᱨᱴ ᱨᱮᱦᱚᱸ ᱚᱥᱩᱵᱤᱫᱷᱟ ᱦᱤᱡᱩᱜᱼᱟ᱾ ᱚᱱᱟ ᱠᱷᱟᱹᱛᱤᱨ ᱱᱚᱣᱟ ᱟᱢᱟᱥᱟ ᱫᱟᱜ ᱥᱮᱱ ᱨᱮ ᱱᱚᱣᱟ ᱟᱹᱰᱤ ᱵᱮᱥ ᱨᱟᱱ ᱠᱟᱱᱟ᱾ ᱱᱚᱜᱼᱚᱭ ᱱᱚᱣᱟ ᱫᱚᱵᱤᱱ ᱧᱮᱞ ᱟᱠᱟᱫ ᱜᱮᱭᱟ, ᱱᱚᱣᱟ ᱫᱚ ᱯᱩᱥᱤ ᱛᱚᱣᱟ ᱫᱟᱨᱮ, ᱢᱮᱱᱫᱚ ᱯᱟᱱ ᱯᱚᱦᱟ ᱫᱟᱨᱮ ᱦᱚᱸᱵᱚᱱ ᱢᱮᱛᱟᱜ ᱜᱮᱭᱟ᱾ ᱚᱱᱟ ᱯᱟᱱ ᱯᱚᱦᱟ ᱫᱟᱨᱮ ᱟᱹᱜᱩ ᱠᱟᱛᱮᱫ ᱚᱱᱟ ᱨᱤᱫ ᱜᱩᱸᱰᱟᱹᱭ ᱵᱤᱱ᱾ ᱚᱱᱟ ᱨᱮᱦᱮᱫ ᱥᱚᱢᱮᱛ ᱟᱹᱜᱩ ᱠᱟᱛᱮᱫ ᱨᱤᱫ ᱜᱩᱸᱰᱟᱹ ᱠᱟᱛᱮᱫ ᱚᱱᱟ ᱨᱮᱱᱟᱜ ᱨᱚᱥ 2 ᱠᱷᱚᱱ 6 ᱵᱚᱪᱷᱚᱨ ᱨᱤᱱᱤᱡ ᱜᱤᱫᱽᱨᱟᱹ ᱠᱷᱟᱱ ᱫᱚ 5 ᱠᱷᱚᱱ 10 ml ᱮᱢᱟᱭ ᱵᱤᱱ᱾ ᱟᱨ ᱡᱩᱫᱤ ᱥᱮᱬᱟ ᱦᱚᱲ ᱠᱟᱱᱟᱭ, ᱛᱚᱜᱚᱡ ᱫᱟᱲᱮᱭᱟᱜᱼᱟᱭ, ᱢᱮᱱᱠᱷᱟᱱ ᱚᱱᱟ ᱟᱹᱨᱩᱵ ᱯᱷᱟᱨᱪᱟ ᱠᱟᱛᱮ ᱟᱹᱵᱤᱱ ᱥᱚᱸᱜᱮ ᱦᱚᱸ ᱛᱚᱜᱚᱡ ᱵᱤᱱ᱾ ᱛᱚᱜᱚᱡ ᱠᱟᱛᱮ ᱚᱱᱟ ᱨᱮᱱᱟᱜ ᱨᱟᱥᱟ ᱚᱯ ᱵᱤᱱ᱾ ᱚᱱᱟ ᱨᱮᱱᱟᱜ ᱥᱚᱸᱜᱮ ᱞᱟᱵᱷ ᱵᱤᱱ ᱧᱟᱢᱟ᱾ ᱥᱚᱸᱜᱮ ᱞᱟᱵᱷ ᱵᱤᱱ ᱧᱟᱢ ᱞᱮᱠᱷᱟᱱ ᱜᱮ ᱟᱹᱵᱤᱱᱟᱜ ᱱᱚᱣᱟ ᱡᱟᱦᱟᱸ ᱟᱢ ᱫᱟᱜ ᱥᱮᱱ, ᱚᱱᱟ ᱪᱟᱵᱟᱜ ᱛᱟᱹᱵᱤᱱᱟ᱾ ᱢᱟ ᱛᱟᱦᱞᱮ ᱵᱷᱤᱰᱤᱭᱳ ᱪᱮᱫ ᱞᱮᱠᱟ ᱯᱮ ᱵᱩᱡᱷᱟᱹᱣ ᱠᱮᱫ ᱛᱤᱧᱟ? ᱞᱟᱭᱤᱠ ᱯᱮ, ᱥᱮᱭᱟᱨ ᱯᱮ ᱟᱨ ᱥᱟᱵᱥᱠᱨᱟᱭᱤᱵ ᱯᱮ᱾